ᱡᱚᱦᱟᱨ ᱪᱟᱸᱫᱚ ᱵᱚᱸᱜᱟ, ᱡᱚᱦᱟᱨ, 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 ᱡᱚᱦᱟᱨ᱾ ᱭᱟ, ᱢᱤᱫ ᱫᱷᱟᱣ ᱡᱟᱹᱱᱤᱡ ᱠᱷᱟᱱ ᱠᱚᱭᱚᱜ ᱨᱩᱣᱟᱹᱲ ᱢᱮᱥᱮ᱾ ᱤᱧ ᱛᱟᱭᱱᱚᱢ ᱛᱟᱭᱱᱚᱢ ᱛᱮᱜᱮ ᱦᱤᱡᱩᱜ ᱠᱟᱱᱟ᱾ ᱟᱨ ᱪᱮᱫ ᱠᱚᱪᱚᱭ ᱵᱚᱠᱟᱜ ᱠᱟᱱᱟ᱾ ᱡᱚᱦᱟᱨ, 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 ᱡᱚᱦᱟᱨ᱾ ᱥᱮᱴᱮᱨᱮᱱᱟᱭ, ᱥᱮᱴᱮᱨᱮᱱᱟᱭ᱾ ᱥᱮᱴᱮᱨᱮᱱᱟᱭ᱾ ᱡᱚᱦᱟᱨ᱾ ᱡᱚᱦᱟᱨ᱾ ᱱᱚᱰᱮ ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱪᱟᱸᱫᱚ ᱵᱚᱸᱜᱟ, ᱪᱮᱫ? ᱪᱟᱸᱫᱚ ᱵᱚᱸᱜᱟ, ᱪᱮᱫ? ᱪᱟᱸᱫᱚ ᱵᱚᱸᱜᱟ, ᱪᱮᱫ? ᱪᱟᱸᱫᱚ ᱵᱚᱸᱜᱟ᱾ ᱪᱮᱫ? ᱟᱭ, ᱢᱩᱫᱽᱨᱤ ᱵᱤᱱ ᱪᱚᱸᱫᱽᱨᱟ? ᱢᱟᱥᱮ, ᱢᱟᱥᱮ, ᱱᱚᱛᱮ ᱟᱹᱪᱩᱨᱚᱜ ᱢᱮ, ᱚᱠᱚᱭ ᱠᱟᱱᱟᱢ? ᱪᱤᱠᱟᱹᱭᱮᱱ ᱛᱮ? ᱪᱟᱵᱟ ᱟᱠᱟᱱᱟ᱾ ᱱᱩᱭ ᱢᱟ ᱢᱟᱹᱞᱤᱠᱤᱡ ᱦᱚᱯᱚᱱ ᱮᱨᱟ᱾ ᱫᱤᱫᱤᱢᱩᱱᱤ, ᱟᱹᱵᱤᱱ ᱱᱚᱣᱟ ᱵᱚᱭᱥᱚ ᱨᱮ? ᱭᱟ, ᱵᱟᱦᱟ ᱯᱷᱩᱴᱟᱹᱣ ᱞᱮᱱᱠᱷᱟᱱ ᱵᱷᱟᱶᱟᱨ ᱢᱟᱠᱚ ᱟᱹᱪᱩᱨᱚᱜ ᱜᱮ᱾ ᱚᱱᱟ ᱢᱟ ᱴᱷᱤᱠ ᱜᱮᱭᱟ, ᱢᱮᱱᱠᱷᱟᱱ ᱱᱚᱣᱟ ᱫᱩᱞᱟᱹᱲ ᱟᱹᱵᱤᱱ ᱟᱛᱨᱟ ᱨᱮᱫᱚ ᱟᱞᱚᱵᱤᱱ ᱰᱩᱵᱩᱡᱟ᱾ ᱟᱞᱚᱢ ᱵᱷᱟᱵᱽᱱᱟᱜᱼᱟ, ᱱᱩᱭ ᱜᱤᱧ ᱵᱟᱯᱞᱟᱜᱼᱟ᱾ ᱠᱟᱠᱟ, ᱱᱚᱣᱟ ᱠᱟᱛᱷᱟ ᱤᱧ ᱵᱟᱵᱟ ᱴᱷᱮᱱ ᱢᱚᱴᱷᱮ ᱟᱞᱚᱢ ᱞᱟᱹᱭᱟ᱾ ᱟᱪᱪᱷᱟ, ᱵᱟᱹᱧ ᱞᱟᱹᱭᱟ᱾ ᱫᱤᱫᱤᱢᱩᱱᱤ, ᱱᱚᱰᱮ ᱢᱟ ᱟᱭᱢᱟ ᱦᱚᱲ ᱠᱚ ᱦᱤᱡᱩᱜ ᱥᱮᱱᱚᱜ ᱠᱟᱱᱟ᱾ ᱱᱚᱰᱮ ᱵᱟᱝ ᱫᱩᱞᱟᱹᱲ ᱠᱟᱛᱮ ᱦᱟᱱᱟ ᱯᱩᱠᱷᱨᱤ ᱜᱷᱟᱴ ᱟᱨ ᱵᱟᱝᱠᱷᱟᱱ ᱯᱟᱨᱠ ᱥᱮᱱᱚᱜ ᱵᱤᱱ᱾ ᱪᱟᱞᱟᱣ ᱢᱟ ᱦᱩᱭᱩᱜ ᱜᱮᱭᱟ, ᱢᱮᱱᱠᱷᱟᱱ ᱚᱠᱟᱨᱮ ᱪᱟᱞᱟᱣ ᱦᱩᱭᱩᱜᱼᱟ? ᱟᱪᱪᱷᱟ, ᱟᱢ ᱢᱟ ᱢᱮᱱᱮᱫ ᱛᱟᱦᱮᱸᱫ ᱚᱲᱟᱜ ᱨᱮ ᱢᱤᱫᱴᱮᱱ ᱵᱤᱧ ᱜᱟᱛᱮ ᱢᱮᱱᱟᱭ ᱛᱟᱢᱟ, ᱪᱮᱫ ᱞᱮᱠᱟ ᱢᱮᱱᱟᱭᱟ? ᱤᱧ ᱪᱮᱫ ᱞᱮᱠᱟᱢ ᱧᱮᱞᱤᱧ ᱠᱟᱱᱟ, ᱩᱱᱤᱭᱟᱜ ᱢᱚᱱᱮ ᱦᱚᱸ ᱚᱱᱠᱟᱱ ᱜᱮᱛᱟᱭᱟ᱾ ᱟᱢ ᱢᱟ ᱱᱚᱣᱟ ᱯᱩᱠᱷᱨᱤ ᱫᱟᱜ ᱞᱮᱠᱟᱢ ᱯᱷᱟᱨᱪᱟ᱾ ᱪᱮᱫ? ᱟᱢᱟᱜ ᱢᱚᱱᱮ ᱱᱚᱣᱟ ᱯᱩᱠᱷᱨᱤ ᱫᱟᱜ ᱞᱮᱠᱟ ᱯᱷᱟᱨᱪᱟ᱾ ᱚ, ᱚᱱᱟ ᱠᱟᱛᱷᱟ᱾ ᱟᱪᱪᱷᱟ, ᱦᱚᱞᱟ ᱡᱟᱦᱟᱸᱭ ᱤᱧ ᱴᱷᱮᱱ ᱫᱟᱜ ᱟᱹᱜᱩ ᱦᱮᱡ ᱞᱮᱱᱟ, ᱩᱱᱤ ᱫᱚ? ᱩᱱᱤ ᱢᱟ ᱤᱧ ᱫᱤᱫᱤ᱾ ᱤᱱᱟᱹ ᱦᱤᱞᱳᱜ ᱜᱩᱱᱰᱟ ᱴᱷᱮᱱ ᱠᱷᱚᱱᱤᱧ ᱵᱟᱧᱪᱟᱣ ᱠᱮᱫᱮᱭᱟ, ᱪᱮᱫ ᱦᱚᱸ ᱵᱟᱭ ᱞᱟᱹᱭ ᱞᱮᱫᱼᱟ᱾ ᱦᱚᱞᱟ ᱦᱚᱸ ᱪᱮᱫ ᱦᱚᱸ ᱵᱟᱭ ᱞᱟᱹᱭ ᱞᱮᱫᱼᱟ᱾ ᱪᱮᱫ ᱵᱮᱯᱟᱨ ᱢᱟᱥᱮ? ᱚ, ᱟᱢ ᱫᱚ ᱵᱟᱢ ᱵᱟᱲᱟᱭᱟ? ᱩᱱᱤ ᱥᱮ ᱨᱚᱲ ᱵᱟᱭ ᱫᱟᱲᱮᱭᱟᱜᱼᱟ᱾ ᱵᱟᱭ ᱨᱚᱲ ᱫᱟᱲᱮᱭᱟᱜᱼᱟ? ᱢᱟᱥᱮ, ᱛᱤᱱᱟᱹᱝ ᱪᱚᱨᱚᱠ ᱟᱢ ᱫᱤᱫᱤ, ᱟᱨᱮᱢ ᱞᱟᱹᱭᱮᱜᱼᱟ ᱢᱚᱪᱟᱛᱮ ᱵᱟᱭ ᱨᱚᱲ ᱫᱟᱲᱮᱭᱟᱜᱼᱟ᱾ ᱩᱱᱤ ᱵᱟᱭ ᱨᱚᱲ ᱫᱟᱲᱮᱭᱟᱜ ᱛᱮ ᱟᱞᱮ ᱡᱷᱚᱛᱚ ᱜᱮ ᱩᱱᱤ ᱥᱟᱞᱟᱜ ᱡᱷᱚᱛᱚᱣᱟᱜ ᱜᱮ ᱤᱥᱟᱨᱟ ᱛᱮᱞᱮ ᱨᱚᱯᱚᱲᱟ᱾ ᱦᱮᱸ? ᱥᱟᱹᱨᱤ? ᱦᱳᱭ, ᱥᱟᱹᱨᱤ ᱜᱤᱧ ᱞᱟᱹᱭᱮᱜᱼᱟ᱾ ᱟᱫᱚ ᱪᱮᱫ ᱮᱢ ᱪᱤᱠᱟᱹᱭᱟ? ᱮᱭ, ᱟᱸᱡᱚᱢ ᱢᱮ᱾ ᱢᱟ ᱞᱟᱹᱭ ᱢᱮ᱾ ᱤᱧᱟᱹᱜ ᱢᱤᱫᱴᱮᱡ ᱠᱟᱛᱷᱟᱢ ᱫᱚᱦᱚᱭᱟ? ᱥᱤᱧ ᱵᱮᱲᱟ ᱢᱟ ᱤᱧ ᱥᱟᱞᱟᱜ ᱧᱮᱯᱮᱞ ᱵᱟᱝ ᱜᱟᱱᱚᱜ ᱠᱟᱱᱟ᱾ ᱥᱤᱸᱜᱟᱹᱲ ᱵᱮᱲᱟᱢ ᱧᱮᱯᱮᱞᱟ? ᱟᱨᱮ ᱵᱟᱦ, ᱤᱧ ᱵᱷᱟᱥᱟ ᱢᱟ ᱟᱹᱰᱤ ᱪᱚᱨᱚᱠᱮᱢ ᱵᱟᱲᱟᱭᱟ᱾ ᱱᱤᱛ ᱵᱟᱝ ᱠᱟᱛᱮ᱾ ᱟᱫᱚ ᱪᱤᱠᱟᱹ ᱜᱚᱫ ᱮᱱᱛᱮ? ᱢᱮᱱᱠᱷᱟᱱ ᱥᱤᱞᱵᱤ, ᱧᱤᱫᱟᱹ ᱢᱟ ᱥᱟᱨᱟ ᱜᱷᱟᱹᱲᱤ ᱟᱢ ᱵᱟᱵᱟ ᱚᱲᱟᱜ ᱨᱮ ᱛᱟᱦᱮᱱᱟᱭ᱾ ᱛᱚᱵᱮ ᱠᱷᱟᱱ ᱪᱮᱫ ᱞᱮᱠᱟ ᱞᱟᱝ ᱧᱮᱯᱮᱞᱟ ᱢᱟᱥᱮ? ᱢᱤᱫᱴᱟᱝ ᱟᱭᱰᱤᱭᱟ ᱢᱮᱱᱟᱜᱼᱟ, ᱵᱟᱵᱟᱭ ᱛᱟᱦᱮᱱ ᱨᱮᱦᱚᱸ ᱧᱮᱯᱮᱞ ᱜᱟᱱᱚᱜᱼᱟ᱾ ᱦᱮᱸ? ᱟᱭᱰᱤᱭᱟ? ᱧᱮᱯᱮᱞ ᱜᱟᱱᱚᱜᱼᱟ ᱟᱭᱰᱤᱭᱟ ᱥᱮ ᱫᱟᱞ ᱡᱚᱢ ᱨᱮᱱᱟᱜ ᱟᱭᱰᱤᱭᱟ? ᱟᱢ ᱫᱚ ᱧᱮᱞ ᱢᱮᱥᱮ ᱱᱟᱦᱟᱜ, ᱟᱢ ᱜᱟᱯᱟ ᱥᱤᱸᱜᱟᱹᱲ ᱵᱮᱲᱟ ᱟᱞᱮ ᱚᱲᱟᱜ ᱨᱮ ᱯᱷᱳᱱ ᱠᱟᱛᱮ ᱵᱟᱰᱟᱭ ᱢᱮ ᱡᱮ ᱠᱟᱨᱮᱱᱴ ᱢᱮᱱᱟᱜᱼᱟ ᱥᱮ ᱵᱟᱝ᱾ ᱤᱱᱟᱹ ᱛᱟᱭᱱᱚᱢ? ᱡᱩᱫᱤ ᱤᱧᱤᱧ ᱞᱟᱹᱭᱟ ᱡᱮ ᱠᱟᱨᱮᱱᱴ ᱢᱮᱱᱟᱜᱼᱟ, ᱛᱚᱵᱮ ᱠᱷᱟᱱ ᱫᱚ ᱧᱮᱯᱮᱞ ᱜᱟᱱᱚᱜᱼᱟ᱾ ᱟᱨ ᱡᱩᱫᱤ ᱤᱧᱤᱧ ᱞᱟᱹᱭᱟ ᱠᱟᱨᱮᱱᱴ ᱵᱟᱹᱱᱩᱜᱼᱟ, ᱛᱚᱵᱮ ᱧᱮᱯᱮᱞ ᱵᱟᱝ ᱜᱟᱱᱚᱜᱼᱟ᱾ ᱵᱟᱦ, ᱟᱢᱟᱜ ᱟᱭᱰᱤᱭᱟ ᱵᱟᱛᱟᱣ ᱦᱩᱭᱩᱜᱼᱟ᱾ ᱢᱮᱱᱠᱷᱟᱱ ᱮᱴᱠᱮᱴᱚᱬᱮ ᱵᱟᱝ ᱦᱩᱭᱩᱜᱼᱟ ᱛᱚ? ᱚᱱᱟ ᱤᱫᱤ ᱠᱟᱛᱮ ᱫᱚ ᱵᱟᱝ ᱵᱷᱟᱵᱽᱱᱟ ᱦᱩᱭᱩᱜ ᱛᱟᱢᱟ᱾ ᱮᱱᱟ, ᱢᱚᱞᱚᱝ ᱨᱮᱱᱟᱜ ᱴᱤᱯ ᱵᱟᱹᱲᱤᱡ ᱟᱠᱟᱱ ᱛᱟᱢᱟ᱾ ᱫᱮ, ᱴᱤᱯᱤᱧ ᱞᱟᱜᱟᱣᱟᱢ ᱜᱮ᱾ ᱟᱨᱮ ᱵᱟᱦ, ᱟᱢ ᱢᱟ ᱟᱹᱰᱤ ᱵᱷᱟᱹᱜᱤ ᱴᱤᱯᱮᱢ ᱞᱟᱜᱟᱣ ᱟᱹᱫᱤᱧᱟ ᱛᱚ᱾ ᱵᱷᱟᱹᱜᱤ ᱴᱤᱯ ᱞᱟᱜᱟᱣᱮᱢ ᱵᱟᱲᱟᱭᱟ? ᱟᱞᱮ ᱟᱹᱛᱩ ᱨᱮ ᱡᱚᱛᱚ ᱦᱚᱲ ᱤᱧ ᱜᱮ ᱴᱤᱯᱤᱧ ᱞᱟᱜᱟᱣ ᱟᱠᱚᱣᱟ, ᱵᱩᱡᱷᱟᱹᱣ ᱠᱮᱜᱼᱟᱢ? ᱟᱸᱡᱚᱢ ᱢᱮ, ᱡᱚᱛᱚ ᱦᱚᱲ ᱢᱟᱱᱛᱞᱤ ᱠᱚᱢ᱾ ᱟᱹᱰᱤ ᱭᱟᱨ᱾ ᱥᱮᱞᱵᱤ, ᱦᱮᱸ? ᱡᱟᱦᱟᱸᱭᱟᱜ ᱯᱷᱳᱱ ᱦᱤᱡᱩᱜ ᱞᱟᱹᱜᱤᱫ ᱥᱮ ᱪᱮᱫ? ᱛᱟᱺᱜᱤ ᱟᱠᱟᱫ ᱫᱚᱢ? ᱵᱟᱝᱟ ᱫᱤᱫᱤ᱾ ᱛᱚᱵᱮ ᱠᱷᱟᱱ ᱫᱩᱲᱩᱵ ᱛᱷᱤᱨᱚᱜ ᱢᱮ᱾ ᱚᱠᱚᱭ ᱪᱚ ᱢᱤᱫ ᱦᱚᱲ ᱠᱟᱨᱮᱱᱴ ᱨᱮᱭᱟᱜ ᱠᱟᱛᱷᱟ ᱠᱩᱠᱞᱤ ᱠᱟᱱ ᱛᱟᱦᱮᱸᱫ᱾ ᱦᱮᱞᱳ, ᱟᱪᱪᱷᱟ, ᱠᱟᱨᱮᱱᱴ ᱢᱮᱱᱟᱜᱼᱟ? ᱦᱮᱸ? ᱠᱟᱨᱮᱱᱴ? ᱟᱢ ᱫᱚ ᱪᱮᱫ ᱮᱢ ᱵᱚᱠᱟ ᱜᱮᱭᱟ ᱥᱮ ᱪᱮᱫ? ᱱᱚᱣᱟ ᱫᱚ ᱠᱟᱨᱮᱱᱴ ᱚᱯᱷᱤᱥ ᱮᱢ ᱧᱟᱢ ᱠᱮᱫ? ᱱᱚᱣᱟ ᱫᱚ ᱠᱟᱨᱮᱱᱴ ᱚᱯᱷᱤᱥ ᱠᱚᱫᱚ ᱵᱟᱝ ᱠᱟᱱᱟ᱾ ᱠᱟᱨᱮᱱᱴ ᱚᱯᱷᱤᱥ ᱯᱷᱳᱱ ᱞᱟᱹᱜᱤᱫ ᱛᱮ ᱱᱚᱢᱵᱚᱨ ᱵᱟᱢ ᱧᱟᱢ ᱞᱮᱭᱟ? ᱯᱷᱳᱱ ᱫᱚᱦᱚᱭ ᱢᱮ, ᱯᱷᱳᱱ ᱫᱚᱦᱚᱭ ᱢᱮᱧ ᱢᱮᱛᱟᱢ ᱠᱟᱱᱟ, ᱯᱷᱳᱱ ᱫᱚᱦᱚᱭ ᱢᱮ, ᱯᱷᱳᱱ ᱫᱚᱦᱚᱭ ᱢᱮ, ᱟᱨ ᱵᱟᱝᱠᱷᱟᱱ ᱞᱚᱞᱚ ᱮᱢ ᱯᱟᱲᱟᱣ ᱠᱮᱭᱟ᱾ ᱦᱚᱸ, ᱵᱚᱫᱢᱟᱥ᱾ ᱤᱧᱟᱜ ᱠᱟᱛᱷᱟ ᱵᱟᱢ ᱟᱸᱡᱚᱢ ᱧᱟᱢᱮᱜᱼᱟ? ᱥᱟᱲᱟ ᱞᱚᱢᱯᱚᱴ, ᱥᱟᱲᱟ ᱥᱟᱲᱟ ᱛᱩᱭᱩ ᱠᱟᱦᱮ ᱠᱟ, ᱥᱟᱲᱟ ᱥᱟᱲᱟ ᱥᱩᱠᱨᱤ ᱠᱟᱦᱮ ᱠᱟ, ᱥᱟᱲᱟ ᱥᱟᱲᱟ ᱠᱷᱤᱠᱲᱤ ᱠᱟᱦᱮ ᱠᱟ᱾ ᱪᱤᱠᱟᱹᱭᱮᱱᱟ? ᱚᱠᱚᱭ ᱥᱟᱵ ᱠᱮᱜᱼᱟ? ᱢᱚᱱᱮ ᱦᱩᱭᱩᱜ ᱠᱟᱱᱟ ᱮᱴᱟᱜ ᱨᱮ ᱪᱚᱝ ᱪᱟᱞᱟᱜ ᱠᱟᱱᱟ ᱯᱷᱳᱱ᱾ ᱱᱤᱛᱚᱜ ᱯᱷᱳᱱ ᱦᱮᱡ ᱞᱮᱱᱠᱷᱟᱱ ᱤᱧᱤᱧ ᱥᱟᱵᱟ, ᱦᱳᱭ ᱥᱮ? ᱫᱤᱫᱤᱢᱩᱱᱤ, ᱵᱷᱩᱞ ᱜᱚᱫ ᱠᱟᱹᱧ, ᱤᱠᱟᱹ ᱠᱟᱹᱧ ᱢᱮ᱾ ᱦᱟᱯᱮ᱾ ᱦᱮᱞᱳ᱾ ᱤᱭᱟ, ᱱᱩᱭ ᱫᱚ ᱟᱨᱚ ᱚᱠᱚᱭ? ᱠᱟᱨᱮᱱᱴ ᱢᱮᱱᱟᱜᱼᱟ? ᱢᱚᱱᱮ ᱦᱩᱭᱩᱜ ᱠᱟᱱᱟ ᱨᱚᱝ ᱱᱟᱢᱵᱟᱨ ᱠᱟᱱᱟ᱾ ᱧᱮᱞᱮ ᱢᱮ ᱱᱟᱦᱟᱜ ᱤᱧ ᱪᱮᱫ ᱞᱮᱠᱟᱭ ᱠᱟᱱᱟ᱾ ᱦᱟᱯᱮ᱾ ᱭᱩ ᱤᱰᱤᱭᱮᱴ! ᱞᱚᱢᱯᱚᱴ! ᱨᱟᱥᱠᱮᱞ! ᱪᱮᱫ ᱮᱢ ᱢᱚᱱᱮ ᱠᱮᱜᱼᱟ? ᱩᱱᱟᱹᱜ ᱠᱟᱛᱮ ᱞᱮ ᱢᱮᱛᱟᱢ ᱠᱟᱱ ᱨᱮᱦᱚᱸ ᱰᱷᱤᱰᱟᱹ ᱠᱩᱡ ᱞᱮᱠᱟᱢ ᱯᱷᱳᱱᱮᱫ ᱜᱮᱭᱟ ᱵᱟ? ᱳᱨᱮ ᱵᱟᱵᱨᱮ! ᱪᱮᱫ ᱨᱟᱹᱜᱤ ᱛᱮ? ᱥᱤᱞᱵᱤ ᱫᱚ ᱚᱠᱟᱭᱮᱱᱟ? ᱥᱮ ᱮᱲᱮ ᱠᱤᱫᱤᱧᱟ? ᱦᱟᱯᱮ, ᱫᱩᱲᱦᱟᱹᱧ ᱯᱷᱳᱱ ᱞᱮᱜᱮ᱾ ᱦᱟᱯᱮ ᱫᱤᱫᱤ, ᱤᱧ ᱯᱟᱹᱨᱤ ᱥᱟᱵ ᱞᱮᱜᱮ᱾ ᱴᱷᱤᱠ ᱜᱮᱭᱟ᱾ ᱦᱮᱞᱳ᱾ ᱱᱤᱛ ᱫᱚᱭ ᱥᱟᱵ ᱟᱠᱟᱫᱼᱟ᱾ ᱦᱮᱞᱳ ᱢᱮᱢ, ᱠᱟᱨᱮᱱᱴ ᱦᱤᱡᱩᱜᱼᱟ? ᱠᱟᱨᱮᱱᱴ ᱵᱟᱝ ᱦᱤᱡᱩᱜᱼᱟ᱾ ᱦᱮᱸ? ᱵᱟᱝ ᱦᱤᱡᱩᱜᱼᱟ? ᱵᱟᱝᱟ, ᱵᱟᱝ ᱦᱤᱡᱩᱜᱼᱟ᱾ ᱤᱧᱤᱧ ᱞᱟᱹᱭᱟᱫ ᱢᱮᱭᱟ ᱛᱚ, ᱵᱟᱝ ᱦᱤᱡᱩᱜᱼᱟ᱾ ᱛᱚᱵᱮ ᱠᱷᱟᱱ ᱢᱟ ᱟᱹᱰᱤ ᱡᱳᱨᱤᱧ ᱦᱚᱨᱚᱵᱚᱨᱚᱜᱼᱟ ᱛᱚ᱾ ᱠᱟᱨᱮᱱᱴ ᱵᱟᱝ ᱦᱮᱡ ᱞᱮᱱᱠᱷᱟᱱ ᱤᱧᱟᱹᱜ ᱵᱟᱞᱵ ᱦᱚᱸ ᱵᱟᱝ ᱡᱩᱞᱩᱜᱼᱟ᱾ ᱡᱩᱞᱩᱜᱼᱟ ᱥᱮ ᱵᱟᱝ ᱡᱩᱞᱩᱜᱼᱟ, ᱤᱧ ᱫᱚ ᱪᱤᱠᱟᱹᱧ ᱵᱟᱲᱟᱭᱟ? ᱟᱸᱡᱚᱢ ᱢᱮ᱾ ᱯᱷᱳᱱ ᱫᱚᱦᱚᱭ ᱢᱮ, ᱢᱮᱛᱟᱢ ᱠᱟᱹᱱᱟᱹᱧ᱾ ᱩᱱᱤ ᱦᱚᱲ ᱪᱮᱫ ᱡᱮ ᱪᱤᱠᱟᱹ ᱟᱠᱟᱱᱟᱭ? ᱠᱷᱟᱹᱞᱤ ᱠᱟᱨᱮᱱᱴ ᱠᱟᱨᱮᱱᱴ ᱦᱮᱱᱟᱝ ᱠᱷᱚᱱᱟᱜ ᱮ ᱪᱷᱩᱴᱟᱹᱣ ᱵᱟᱝᱟ ᱫᱤᱫᱤ, ᱩᱱᱤ ᱦᱚᱲ ᱡᱟᱦᱟᱸᱧ ᱮᱜᱮᱨ ᱠᱟᱫᱮᱭᱟ ᱥᱮ, ᱟᱫᱚ ᱛᱤᱥ ᱦᱚᱸ ᱵᱟᱭ ᱯᱷᱳᱱᱟ᱾ ᱫᱤᱫᱤᱢᱩᱱᱤ, ᱩᱱᱟᱹᱜ ᱠᱟᱛᱮ ᱵᱟᱝᱟ ᱞᱟᱹᱭ ᱟᱠᱟᱱ ᱨᱮᱦᱚᱸ ᱯᱷᱳᱱᱮᱫ ᱜᱮᱭᱟ, ᱠᱟᱨᱚᱱᱴᱟ ᱪᱮᱫ? ᱟᱥᱚᱞᱮ ᱟᱡᱟᱜ ᱚᱲᱟᱜ ᱨᱮ ᱠᱟᱨᱮᱱᱴ ᱪᱟᱞᱟᱣ ᱠᱟᱱᱟ ᱛᱚ, ᱚᱱᱟᱛᱮ ᱥᱟᱨᱟᱫᱤᱱᱮ ᱯᱷᱳᱱᱮᱫᱼᱟ᱾ ᱠᱟᱨᱮᱱᱴ ᱪᱟᱞᱟᱣ ᱞᱮᱱᱠᱷᱟᱱ ᱧᱩᱛᱩᱜ ᱜᱮᱭᱟ, ᱚᱱᱟ ᱠᱷᱟᱹᱛᱤᱨ ᱦᱚᱨᱚᱵᱚᱨᱚ ᱨᱮᱱᱟᱜ ᱪᱮᱫ ᱢᱮᱱᱟᱜᱼᱟ? ᱟᱡᱟᱜ ᱚᱲᱟᱜ ᱨᱮᱜᱮ ᱧᱩᱛ ᱮᱱᱟ, ᱫᱩᱱᱤᱭᱟᱹ ᱡᱟᱠᱟᱛ ᱰᱤᱜᱽ ᱰᱤᱜᱽ ᱢᱟᱨᱥᱟᱞ ᱢᱮᱱᱟᱜᱼᱟ᱾ ᱫᱤᱫᱤᱢᱩᱱᱤ, ᱤᱧᱟᱹᱜ ᱢᱚᱱᱮ ᱦᱩᱭᱩᱜ ᱠᱟᱱᱟ ᱩᱱᱤᱭᱟᱜ ᱠᱟᱨᱮᱱᱴ ᱨᱮᱱᱟᱜ ᱠᱟᱱᱮᱠᱥᱚᱱ ᱱᱚᱛᱮ ᱨᱮᱜᱮ ᱚᱠᱟ ᱨᱮᱪᱚ ᱢᱮᱱᱟᱜᱼᱟ᱾ ᱤᱱᱟᱹᱜ ᱜᱮ, ᱟᱫᱚ ᱵᱟᱝ ᱞᱟᱹᱭ ᱦᱩᱭᱩᱜ ᱛᱟᱢᱟ, ᱪᱟᱞᱟᱜ ᱢᱮ ᱫᱩ᱾ ᱰᱨᱟᱭᱵᱷᱟᱨ, ᱜᱟᱹᱰᱤ ᱜᱮᱨᱮᱡᱽ ᱦᱚᱴᱚ ᱠᱟᱜ ᱢᱮ, ᱦᱮᱸ? ᱢᱟᱹᱞᱤᱠ, ᱢᱟᱹᱞᱤᱠ, ᱢᱟᱹᱞᱤᱠ᱾ ᱞᱟᱹᱭ ᱢᱮ᱾ ᱥᱟᱢᱟᱝ ᱚᱲᱟᱜ ᱨᱤᱱᱤᱡ ᱠᱚᱲᱟ ᱜᱤᱫᱽᱨᱟᱹ ᱴᱷᱮᱱ ᱠᱟᱹᱴᱤᱡ ᱧᱮᱯᱮᱞᱚᱜ ᱞᱤᱧ ᱪᱟᱞᱟᱜ ᱠᱟᱱᱟ᱾ ᱪᱮᱫᱟᱜ? ᱩᱱᱤ ᱫᱚ ᱵᱚᱸᱜᱟ ᱠᱟᱱᱟᱭ ᱥᱮ ᱪᱮᱫ, ᱡᱮ ᱟᱡ ᱥᱟᱞᱟᱜ ᱧᱮᱯᱮᱞᱚᱜ ᱪᱟᱞᱟᱣ ᱦᱩᱭᱩᱜᱼᱟ? ᱟᱢᱟᱜ ᱫᱚ ᱵᱚᱦᱚᱜ ᱠᱷᱟᱨᱟᱯ ᱟᱠᱟᱱ ᱛᱟᱢᱟ? ᱞᱟᱹᱭᱟᱠᱚ ᱪᱮᱛᱟ ᱠᱷᱩᱵ ᱵᱷᱟᱹᱜᱤ ᱦᱚᱲ ᱠᱟᱱᱟᱭ, ᱯᱩᱞᱤᱥ ᱨᱮ ᱪᱟᱹᱠᱨᱤᱭᱟ᱾ ᱦᱟᱸ᱾ ᱩᱱᱤ ᱫᱚ ᱡᱟᱦᱟᱸ ᱨᱮᱜᱮ ᱠᱟᱹᱢᱤ ᱠᱮᱫ ᱨᱮ, ᱚᱱᱟ ᱠᱚᱫᱚ ᱵᱟᱝ ᱛᱩᱢᱟᱹᱞ ᱦᱩᱭᱩᱜ ᱛᱟᱢᱟ᱾ ᱟᱢ ᱫᱚ ᱪᱚᱞᱚ ᱛᱚ᱾ ᱦᱮᱸ᱾ ᱚᱱᱩ, ᱛᱚᱣᱟᱢ ᱟᱹᱜᱩ ᱦᱚᱫᱟ ᱥᱮ? ᱦᱳᱭ ᱜᱚᱝᱠᱮ, ᱤᱫᱤᱭᱮᱫᱼᱟ ᱞᱤᱧ᱾ ᱥᱟᱞᱟ ᱥᱚᱭᱛᱟᱱ, ᱛᱚᱣᱟ ᱵᱟᱭ ᱧᱩ ᱞᱮᱠᱷᱟᱱ ᱡᱟᱹᱯᱤᱫ ᱵᱟᱝ ᱩᱰᱩᱠᱚᱜ ᱛᱟᱭᱟ᱾ ᱞᱟ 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 ᱞᱮ᱾ ᱟᱦᱟ, ᱛᱤᱱᱟᱹᱜ ᱨᱮᱭᱟᱲ᱾ ᱱᱟᱦᱟᱭ ᱜᱚᱝᱠᱮ, ᱧᱩ ᱜᱚᱫ ᱠᱟᱛᱮ ᱦᱟᱱᱟ ᱯᱩᱨᱤᱜ ᱵᱤᱱ᱾ ᱱᱤᱛ ᱟᱱᱟᱝ ᱮᱢ ᱧᱟᱢᱮᱜᱼᱟ ᱵᱟ? ᱜᱚᱝᱠᱮ, ᱱᱚᱣᱟ ᱨᱮᱫᱚ ᱥᱯᱮᱥᱟᱞ ᱵᱟᱫᱟᱢ, ᱠᱤᱥᱢᱤᱥ ᱡᱷᱚᱛᱚᱣᱟᱜ ᱞᱤᱧ ᱢᱮᱥᱟ ᱟᱠᱟᱜᱼᱟ, ᱚᱱᱟ ᱛᱮᱜᱮ ᱞᱤᱧ ᱵᱤᱞᱚᱢ ᱜᱚᱫ ᱟᱠᱟᱱᱟ᱾ ᱮᱭ, ᱚᱱᱟ ᱛᱮᱜᱮ ᱪᱮᱫ ᱪᱚ ᱤᱧᱟᱹᱜ ᱞᱟᱡ ᱜᱚᱱᱰᱚᱜᱳᱞᱚᱜ ᱠᱟᱱᱟ᱾ ᱦᱮᱸ ᱪᱚ, ᱤᱧ ᱫᱚ ᱵᱟᱹᱧ ᱵᱟᱲᱟᱭᱟ᱾ ᱱᱩᱭ ᱦᱚᱸ᱾ ᱞᱟᱡ ᱠᱷᱟᱨᱟᱯᱚᱜ ᱨᱮᱦᱚᱸ ᱱᱩᱱᱟᱹᱜ ᱥᱤᱵᱤᱞᱟᱜ ᱧᱩ ᱠᱤᱢ ᱵᱟᱹᱜᱤᱭᱟ? ᱢᱟᱲᱟᱝ ᱤᱧ ᱧᱩ ᱞᱮᱜᱮ ᱛᱚ᱾ ᱡᱩᱫᱤᱧ ᱠᱷᱟᱨᱟᱯᱚᱜᱼᱟ, ᱡᱟᱦᱟᱸ ᱠᱟᱱ ᱜᱮ᱾ ᱛᱟᱦᱮᱱᱚᱜ᱾ ᱵᱤᱴᱤ ᱱᱚᱱᱫᱤᱱᱤ, ᱫᱟᱠᱟᱢ ᱡᱚᱢ ᱠᱮᱜᱼᱟ? ᱦᱳᱭ ᱢᱟᱢᱚ᱾ ᱚᱱᱮ ᱛᱚ, ᱟᱹᱰᱤ ᱱᱟᱯᱟᱭ᱾ ᱱᱟᱭ, ᱱᱚᱣᱟ ᱛᱚᱣᱟ ᱧᱩ ᱜᱚᱫ ᱠᱟᱜ ᱢᱮ᱾ ᱪᱤᱠᱟᱹᱭᱮᱱᱟ? ᱱᱮ ᱥᱮ ᱧᱩᱭ ᱢᱮ᱾ ᱦᱟᱸ᱾ ᱟᱹᱰᱤ ᱥᱤᱵᱤᱞᱟ ᱛᱚ᱾ ᱵᱤᱴᱤ, ᱱᱚᱣᱟ ᱛᱚᱣᱟ ᱨᱮᱫᱚ ᱵᱟᱫᱟᱢ ᱢᱮᱥᱟ ᱢᱮᱱᱟᱜᱼᱟ᱾